ᱱᱚᱣᱟ ᱫᱚ ᱱᱟᱦᱟᱜ ᱦᱟᱨᱛᱟ ᱛᱟᱵᱚ ᱟᱨ ᱱᱚᱣᱟ ᱫᱚ ᱱᱟᱦᱟᱜ ᱵᱟᱱᱟᱢ ᱛᱟᱵᱚ᱾ ᱱᱤᱛᱚᱜ ᱫᱚ ᱱᱟᱦᱟᱜ ᱱᱚᱣᱟ ᱵᱚ ᱫᱟᱞᱚᱵᱮᱜᱼᱟ᱾ ᱫᱟᱞᱚᱵ ᱨᱮ ᱡᱟᱦᱩ ᱜᱚᱲᱚ ᱥᱚᱯᱚᱦᱚᱫ ᱨᱮ ᱢᱮᱱᱟᱭᱟ ᱞᱚᱠᱷᱢᱚᱬ ᱵᱟᱹᱵᱩ᱾ ᱟᱫᱚ ᱩᱱᱠᱤᱱ ᱛᱩᱞᱩᱡ ᱛᱮᱜᱮ ᱱᱟᱦᱟᱜ ᱱᱤᱛᱚᱜ ᱫᱚ ᱫᱟᱞᱚᱵ ᱠᱟᱹᱢᱤ ᱦᱚᱨᱟ ᱞᱤᱧ ᱥᱴᱟᱨᱴᱮᱜᱼᱟ᱾ ᱦᱮᱸ᱾ ᱚᱸᱰᱮ ᱚᱛᱟ ᱠᱟᱜ ᱢᱮ᱾ ᱵᱟᱱᱟᱢ ᱜᱮ ᱚᱛᱟ ᱠᱟᱜ ᱢᱮ᱾ ᱱᱚᱣᱟ ᱫᱚ ᱵᱟᱡᱟᱜ ᱛᱟᱞᱟᱝᱟ᱾ ᱦᱳᱭ, ᱱᱚᱣᱟ ᱫᱷᱟᱨᱮ ᱫᱚ ᱥᱮᱬᱟ ᱠᱚᱜᱮ ᱡᱚᱛᱚ ᱠᱚ ᱥᱟᱵ᱾ ᱪᱟᱹᱞᱩ ᱠᱟᱱᱟ ᱥᱮ ᱵᱟᱝ ᱠᱮᱢᱮᱨᱟ? ᱪᱟᱹᱞᱩ ᱠᱟᱱᱟ, ᱜᱟᱱᱚᱜ ᱠᱟᱱᱟ ᱥᱮ ᱵᱟᱝᱟ, ᱤᱱᱟᱹ ᱞᱟᱹᱭ ᱟᱹᱞᱤᱧ ᱢᱮ᱾ ᱵᱟᱝ, ᱵᱟᱝ, ᱚᱱᱟ ᱪᱟᱹᱞᱩ ᱠᱟᱱᱟ ᱞᱤᱧ ᱧᱮᱞᱟ᱾ ᱤᱧ ᱚᱱᱛᱮᱧ ᱧᱮᱞ᱾ ᱟᱨ ᱱᱚᱛᱮ ᱢᱟ ᱪᱟᱸᱫᱚ ᱧᱮᱞᱚᱜ ᱠᱟᱱᱟ ᱱᱤᱛᱚᱜ ᱫᱚ ᱭᱟ ᱵᱟᱹᱵᱩ᱾ ᱪᱟᱸᱫᱚ ᱧᱮᱞᱚᱜ᱾ ᱟᱫᱚ ᱪᱟᱸᱫᱚ ᱵᱟᱠᱷᱟᱱ ᱢᱟ ᱨᱟᱵᱟᱝᱮᱫ ᱞᱤᱧ᱾ ᱠᱮᱫᱟᱹᱧ, ᱩᱢᱩᱞ ᱠᱮᱫᱟᱹᱧ ᱪᱟᱸᱫᱟᱭᱟ, ᱧᱮᱞ ᱧᱟᱢ ᱠᱟᱜ ᱵᱤᱱ? ᱧᱮᱞ ᱧᱟᱢ ᱠᱟᱜ ᱵᱤᱱ? ᱡᱟᱦᱟᱸ ᱠᱚᱨᱮᱢ ᱟᱲᱟᱜᱟ, ᱤᱧ ᱛᱟᱦᱮᱸ ᱧᱚᱜᱚᱜᱼᱟ ᱦᱟᱱᱠᱟ᱾ ᱢᱮᱱᱟᱭ, ᱛᱟᱦᱮᱸ ᱠᱟᱱ ᱜᱮᱭᱟ ᱡᱟᱦᱟᱸ ᱛᱤᱱᱟᱹᱜ ᱤᱧ᱾ ᱚᱸᱰᱮ ᱥᱟᱢᱵᱟᱣ ᱢᱮᱥᱮ᱾ ᱦᱳᱭ, ᱦᱳᱭ᱾ ᱵᱟᱹᱧ ᱵᱟᱲᱟᱭ ᱨᱮᱦᱚᱸ ᱠᱟᱹᱴᱤᱡ ᱧᱮᱞ ᱧᱚᱜ ᱜᱮ ᱥᱮ᱾ ᱵᱟᱝ, ᱤᱧ ᱥᱮᱨᱮᱧ ᱦᱚᱸ ᱧᱮᱞ ᱜᱮ᱾ ᱫᱮ, ᱱᱚᱛᱮ ᱛᱟᱞᱟᱝ᱾ ᱱᱚᱝᱠᱟ ᱜᱮᱠᱚ ᱵᱮᱱᱟᱣᱟ ᱠᱤᱨᱤᱧᱟᱜ ᱦᱚᱸ᱾ ᱱᱚᱰᱮᱧ ᱦᱟᱨᱟ ᱧᱟᱢ ᱠᱟᱜ ᱥᱮ᱾ ᱪᱟᱞᱟᱜ ᱵᱮᱠᱟᱨ ᱵᱮᱠᱟᱨ ᱵᱟᱠᱚ ᱧᱮᱞᱟ᱾ ᱢᱤᱥᱛᱨᱤ ᱵᱟᱲᱟᱭ ᱛᱩᱞᱩᱡ ᱦᱚᱸ ᱟᱵᱚ ᱥᱟᱱᱛᱟᱲ ᱵᱚᱱ ᱵᱚᱠᱟᱜ ᱠᱟᱱ ᱜᱮᱭᱟ᱾ ᱟᱫᱚ ᱚᱱᱟ ᱥᱟᱱᱛᱟᱲ ᱵᱮᱱᱟᱣᱟᱜ ᱜᱮ, ᱚᱱᱟ ᱥᱮ ᱫᱤᱠᱩ ᱵᱮᱱᱟᱣᱟᱜ ᱠᱚ ᱩᱰᱩᱠᱟ ᱦᱟᱴ ᱨᱮ᱾ ᱚᱱᱟ ᱫᱚ ᱫᱤᱠᱩ ᱵᱮᱱᱟᱣᱟᱜ ᱠᱟᱱᱟ, ᱱᱚᱣᱟ ᱫᱚ ᱟᱵᱚ ᱵᱮᱱᱟᱣᱟᱜ᱾ ᱟᱨ ᱚᱱᱟ ᱛᱮᱜᱮ ᱤᱧ ᱪᱤᱱᱛᱟᱹᱜ ᱠᱟᱱᱟ, ᱱᱚᱣᱟ ᱢᱟ ᱚᱱᱟ ᱵᱮᱦᱞᱟ, ᱯᱩᱨᱟᱹ ᱵᱮᱦᱞᱟ᱾ ᱵᱟᱦ, ᱵᱟᱦ, ᱱᱚᱣᱟ ᱠᱚ ᱠᱟᱛᱷᱟ ᱵᱟᱹᱧ ᱵᱟᱲᱟᱭ ᱨᱮᱦᱚᱸ, ᱢᱟᱱᱮ ᱠᱟᱹᱴᱩᱵ ᱠᱚᱦᱚᱸᱧ ᱨᱩᱠᱩ ᱵᱟᱲᱟ ᱜᱚᱫᱮᱫ ᱜᱮᱭᱟ, ᱠᱚᱴᱟᱵᱮᱫ ᱜᱮᱭᱟ᱾ ᱦᱮᱸ᱾ ᱟᱹᱰᱤ ᱠᱚᱲᱟ ᱠᱚ ᱵᱟᱲᱟᱭᱟ, ᱵᱟᱲᱟᱭᱟ᱾ ᱞᱟᱹᱭ ᱢᱮᱱ ᱚᱱᱟ ᱜᱟᱱᱚᱜᱼᱟ, ᱟᱨ ᱚᱨ ᱦᱚᱸ ᱠᱟᱹᱴᱤᱡ ᱵᱟᱹᱧ ᱢᱮᱱ ᱥᱟᱹᱛ ᱠᱟᱛᱮ᱾ ᱧᱮᱞ ᱧᱟᱢ ᱠᱟᱜ ᱠᱷᱟᱱ ᱚᱸᱰᱮ ᱜᱩᱛᱩᱭ ᱢᱮᱥᱮ᱾ ᱱᱚᱣᱟ ᱵᱷᱟᱜᱽᱜᱚ ᱜᱮ ᱵᱟᱭ ᱟᱵᱚ᱾ ᱯᱚᱨᱚᱵᱽ ᱢᱩᱰᱟᱹ ᱞᱮᱱᱠᱷᱟᱱ ᱨᱩᱣᱟᱹᱲ ᱞᱮᱱ᱾ ᱵᱤᱰᱟᱹᱣ ᱵᱤᱱ᱾ ᱭᱟ, ᱦᱳᱭ, ᱟᱫᱚ ᱜᱟᱱᱚᱜ ᱠᱟᱱᱟ ᱥᱮ ᱵᱟᱠᱚ ᱜᱟᱱᱚᱜ ᱠᱟᱱᱟ? ᱭᱟ, ᱵᱟᱝ, ᱟᱫᱚ ᱠᱟᱛᱷᱟ ᱦᱩᱭᱩᱜ ᱠᱟᱱᱟ, ᱤᱧ ᱠᱟᱹᱴᱤᱡ ᱯᱷᱤᱴᱤᱝ ᱠᱚᱧ ᱧᱮᱞ ᱞᱮᱠᱷᱟᱱ ᱫᱚ ᱵᱚᱦᱚᱜ ᱠᱚ ᱠᱷᱟᱨᱟᱯ ᱤᱧ ᱜᱮᱭᱟ᱾ ᱢᱟᱱᱮ, ᱟᱹᱰᱤ ᱥᱮᱫᱟᱭ ᱥᱮᱫᱟᱭ ᱢᱟᱱᱮ, ᱱᱚᱝᱠᱟ ᱞᱮᱠᱟ ᱜᱮ ᱛᱚ, ᱚᱱᱟ ᱤᱭᱟᱹ ᱠᱚᱧ ᱪᱟᱞᱟᱜᱼᱟ, ᱨᱟᱭᱨᱚᱝᱯᱩᱨ ᱠᱚ᱾ ᱢᱟᱱᱮ, ᱟᱹᱰᱤ ᱦᱟᱲᱟᱢ ᱦᱚᱲ ᱢᱮᱱᱟᱜ ᱠᱚᱣᱟ ᱚᱱᱛᱮ ᱨᱮᱜᱮ᱾ ᱟᱹᱰᱤ ᱦᱟᱲᱟᱢ ᱦᱚᱲ ᱢᱮᱱᱟᱜ ᱠᱚᱣᱟ᱾ ᱚᱱᱟ ᱠᱚᱫᱚ ᱤᱧ ᱠᱚ ᱱᱚᱛᱮ ᱟᱵᱚ ᱱᱚᱛᱮ ᱨᱮᱱ ᱠᱩᱲᱤ ᱜᱤᱫᱽᱨᱟᱹ ᱠᱚ ᱪᱟᱞᱟᱜ ᱠᱟᱱᱟ, ᱤᱭᱟᱹ ᱠᱚ ᱪᱟᱞᱟᱜᱼᱟ, ᱵᱟᱹᱨᱭᱟᱹᱛᱚᱜ ᱠᱚ, ᱦᱮᱸ, ᱤᱭᱟᱹ, ᱵᱟᱨᱮᱛᱚᱜ ᱠᱚ ᱟᱨ ᱱᱚᱣᱟ ᱤᱭᱟᱹ ᱯᱟᱸᱡᱟ ᱰᱷᱟᱠᱟ ᱠᱚ, ᱦᱩᱭ ᱠᱚ ᱦᱩᱭᱟ, ᱤᱧ ᱥᱟᱱᱛᱟᱲ, ᱟᱵᱚᱣᱟᱜ ᱥᱟᱱᱛᱟᱲ, ᱟᱵᱚ ᱡᱚᱛᱚ ᱦᱮᱸᱫᱮ ᱦᱚᱲ, ᱥᱟᱞᱟ ᱦᱤᱱᱫᱤ ᱢᱮᱥᱟ ᱨᱚᱲ᱾ ᱟᱹᱰᱤ, ᱟᱹᱰᱤ᱾ ᱱᱚᱣᱟ ᱫᱚ ᱡᱚᱛᱚ ᱟᱵᱚ ᱵᱮᱱᱟᱣᱟᱜ ᱠᱟᱱᱟ ᱛᱚ ᱵᱟᱹᱵᱩ? ᱡᱚᱛᱚ ᱜᱮ ᱟᱵᱚ ᱵᱮᱱᱟᱣᱟᱜ ᱜᱮ᱾ ᱦᱮᱸ, ᱴᱷᱤᱠ ᱜᱮᱭᱟ ᱛᱚ᱾ ᱚᱱᱟ ᱜᱮ ᱤᱭᱟᱹ ᱟᱵᱚ ᱵᱮᱱᱟᱣᱟᱜ ᱠᱟᱱ ᱠᱷᱟᱱ ᱫᱚ ᱢᱟᱱᱮ ᱜᱟᱱᱚᱜ ᱜᱮᱭᱟ ᱵᱟᱝ? ᱟᱨ ᱵᱟᱝᱟ, ᱥᱟᱰᱮ ᱠᱟᱱᱟ ᱛᱚ᱾ ᱟᱫᱚ ᱟᱯᱮ ᱨᱩᱨᱩ ᱠᱚᱲᱟ ᱦᱟᱜ ᱟᱥᱤᱨᱵᱟᱫᱽ ᱛᱟᱦᱮᱱ ᱠᱷᱟᱱ ᱫᱚ ᱟᱨᱦᱚᱸ ᱪᱚᱨᱚᱠ ᱵᱚ ᱵᱮᱱᱟᱣᱟ᱾ ᱠᱟᱛᱷᱟ ᱫᱚ ᱚᱱᱟ ᱠᱟᱱ ᱜᱮᱭᱟ᱾ ᱟᱫᱚ ᱚᱱᱟ ᱢᱤᱫᱴᱮᱱ ᱢᱟ ᱦᱚᱴᱚᱨ ᱵᱟᱭ, ᱚᱱᱟ ᱥᱮᱫᱟᱭ ᱞᱮᱠᱟ ᱢᱟ ᱦᱚᱴᱚᱨ ᱛᱟᱦᱮᱱ ᱫᱚᱨᱠᱟᱨᱚᱜ ᱠᱟᱱᱟ᱾ ᱟᱫᱚ ᱟᱵᱚ ᱢᱟ ᱟᱵᱚ ᱜᱮᱵᱚᱱ ᱢᱟᱦᱴᱚᱨᱮᱱ, ᱟᱵᱚ ᱜᱮᱵᱚᱱ ᱚᱱᱚᱞᱤᱭᱟᱹ᱾ ᱟᱫᱚᱢ ᱪᱤᱠᱟᱹᱭᱟ? ᱟᱫᱚ ᱵᱟᱹᱱᱩᱜ ᱠᱚᱣᱟ ᱟᱭᱳ ᱵᱟᱵᱟ ᱟᱵᱚᱨᱮᱱ, ᱥᱮ ᱵᱟᱝ? ᱦᱮᱸ? ᱦᱳᱭ᱾ ᱭᱟ, ᱟᱢ ᱵᱟᱵᱟ ᱟᱭᱳ ᱵᱟᱵᱟ ᱦᱚᱸ ᱵᱟᱹᱱᱩᱜ ᱠᱤᱱᱟ᱾ ᱟᱭᱳ ᱫᱚ ᱢᱮᱱᱟᱭ ᱜᱮᱭᱟ, ᱭᱟ᱾ ᱵᱩᱰᱷᱤ ᱪᱟᱵᱟ ᱟᱠᱟᱱᱟᱭ, ᱮᱠᱫᱚᱢ ᱴᱷᱮᱸᱜᱟ ᱛᱮ ᱛᱟᱲᱟᱢ ᱵᱟᱲᱟᱭᱮᱫᱼᱟᱭ, ᱮᱸᱜᱟᱛᱮ ᱩᱱᱤ ᱦᱚᱸ᱾ ᱟᱫᱚ ᱱᱟᱦᱟᱜ ᱠᱟᱠᱟ, ᱟᱵᱚ ᱥᱮᱫᱟᱭ ᱫᱚ ᱟᱵᱚ ᱥᱟᱱᱛᱟᱲ ᱢᱮᱱ ᱠᱮᱫ ᱥᱮ ᱛᱤᱨᱭᱳ ᱵᱟᱱᱟᱢ, ᱦᱮᱸ᱾ ᱱᱤᱦᱟᱹᱛᱤ᱾ ᱜᱩᱯᱤ ᱠᱚᱨᱮ ᱜᱩᱛᱤ ᱠᱚᱲᱟ ᱠᱚ ᱠᱤ ᱡᱟᱦᱟᱸᱭ ᱜᱮ ᱛᱤᱨᱭᱳ ᱵᱟᱱᱟᱢ ᱟᱱ ᱛᱮᱜᱮ᱾ ᱜᱩᱛᱤ ᱠᱚᱲᱟ ᱫᱚ ᱜᱩᱛᱤ ᱛᱤᱧ ᱦᱟᱨᱟ ᱟᱠᱟᱱᱟ᱾ ᱟᱫᱚ ᱜᱩᱛᱤᱧ ᱦᱟᱨᱟ ᱟᱠᱟᱱᱟ᱾ ᱚᱠᱛᱚ ᱥᱮᱴᱮᱨᱚᱜᱼᱟ ᱢᱤᱫ ᱫᱤᱱ ᱦᱤᱞᱳᱜ, ᱟᱵᱚᱨᱮᱱ ᱜᱤᱫᱽᱨᱟᱹ ᱠᱚᱫᱚ ᱵᱟᱠᱚ ᱵᱟᱰᱟᱭ ᱫᱟᱲᱮᱭᱟᱜᱼᱟ ᱱᱚᱣᱟ ᱠᱚᱫᱚ ᱠᱚ ᱪᱤᱠᱟᱹᱭᱟ ᱵᱟᱝ, ᱦᱮᱸ᱾ ᱱᱤᱦᱟᱹᱛᱤ᱾ ᱟᱫᱚ ᱚᱱᱟᱛᱮ ᱡᱟᱦᱳ ᱪᱷᱩᱴᱟᱹᱣ ᱦᱩᱭ ᱠᱟᱱᱟ, ᱢᱮᱱᱮᱫ ᱟᱹᱧ ᱱᱚᱣᱟ ᱠᱚ ᱡᱤᱱᱤᱥ ᱦᱚᱸ ᱟᱵᱚ ᱥᱟᱱᱛᱟᱲ ᱥᱚᱢᱟᱡᱽ ᱠᱷᱚᱱ ᱟᱞᱚ ᱟᱫᱚᱜ ᱢᱟ᱾ ᱵᱟᱝ, ᱵᱟᱝ, ᱱᱚᱣᱟ ᱠᱚᱫᱚ ᱱᱤᱦᱟᱹᱛᱤ ᱯᱚᱨᱚᱢᱯᱚᱨᱟ ᱫᱚᱦᱚ ᱫᱚᱨᱠᱟᱨ ᱠᱟᱱᱟ᱾ ᱠᱟᱛᱷᱟ ᱦᱩᱭᱩᱜ ᱠᱟᱱᱟ, ᱢᱟᱱᱮ ᱟᱵᱚ ᱱᱚᱝᱠᱟᱱ ᱦᱚᱲ ᱵᱚᱱ ᱢᱮᱱᱟᱜ ᱵᱚᱱᱟ, ᱱᱩᱠᱩ ᱟᱵᱚᱨᱮᱱ ᱦᱚᱲ ᱜᱮᱠᱚ ᱵᱟᱹᱲᱤᱡᱮᱜᱼᱟ ᱱᱚᱣᱟ ᱠᱚᱫᱚ᱾ ᱵᱟᱝ, ᱚᱱᱟ ᱢᱟ ᱴᱷᱤᱠ ᱠᱟᱛᱷᱟ ᱜᱮ ᱫᱚ, ᱟᱫᱚ ᱟᱵᱚᱨᱮᱱ ᱜᱚᱲᱚᱢ ᱜᱤᱫᱽᱨᱟᱹ ᱠᱚ ᱡᱟᱦᱟᱸ ᱛᱤᱥ ᱦᱤᱞᱳᱜ ᱫᱚ ᱵᱟᱱᱟᱢ ᱫᱚ ᱪᱮᱫ ᱠᱟᱱᱟ, ᱠᱮᱵᱚᱞ ᱧᱩᱛᱩᱢ ᱠᱚ ᱟᱸᱡᱚᱢᱟ, ᱤᱠᱷᱟᱹᱱ ᱪᱮᱫ ᱞᱮᱠᱟᱱ ᱡᱤᱱᱤᱥ ᱠᱟᱱᱟ ᱚᱱᱟ ᱫᱚ ᱵᱟᱠᱚ ᱵᱟᱲᱟᱭᱟ, ᱪᱤᱠᱟᱹᱭᱟᱠᱚ ᱚᱱᱟ ᱦᱚᱸ ᱵᱟᱠᱚ ᱵᱟᱲᱟᱭᱟ᱾ ᱚᱱᱟᱛᱮ ᱟᱫᱚ ᱱᱤᱛ ᱞᱮᱠᱟᱱ ᱥᱚᱢᱟᱡᱽ ᱨᱮ ᱱᱚᱣᱟ ᱠᱚ ᱦᱚᱲᱟᱜ ᱴᱷᱤᱠᱟᱹ ᱫᱚᱦᱚ ᱠᱟᱜ, ᱱᱚᱣᱟ ᱨᱮᱭᱟᱜ ᱨᱟᱦᱟ ᱠᱚ ᱯᱚᱛᱟ ᱫᱚᱦᱚ ᱠᱟᱜ ᱞᱟᱹᱜᱤᱫ ᱛᱮᱜᱮ ᱱᱟᱦᱟᱜ ᱟᱵᱚᱣᱟᱜ ᱪᱷᱩᱴᱟᱹᱣ ᱫᱚ᱾ ᱚᱱᱟ ᱡᱤᱱᱤᱥ ᱜᱮᱛᱚ ᱵᱟᱹᱵᱩ, ᱤᱧ ᱦᱚᱧ ᱩᱭᱦᱟᱹᱨ ᱜᱚᱫᱟ, ᱤᱧ ᱫᱚ ᱟᱢ ᱠᱷᱚᱱᱤᱧ ᱢᱟᱨᱟᱝ ᱜᱮᱭᱟ, ᱤᱧ ᱵᱟᱵᱟ ᱠᱟᱱᱟ ᱦᱟᱸᱜ, ᱢᱮᱱ ᱞᱮᱠᱷᱟᱱ ᱠᱟᱠᱟᱣᱟ ᱠᱟᱹᱱᱟᱹᱧ᱾ ᱟᱫᱚ ᱚᱱᱟᱛᱮ ᱟᱫᱚᱧ ᱩᱭᱦᱟᱹᱨᱚᱜᱼᱟ, ᱱᱚᱝᱠᱟᱱ ᱠᱟᱛᱷᱟ ᱦᱚᱸ ᱡᱚᱛᱷᱟᱛ ᱠᱟᱛᱷᱟ ᱠᱟᱱᱟ᱾ ᱵᱟᱠᱚ ᱴᱷᱤᱠᱟᱹᱭᱟ ᱪᱤᱞᱤ ᱢᱟᱹᱱᱢᱤ ᱦᱚᱸ ᱱᱮᱛᱟᱨ ᱫᱚᱠᱚ ᱞᱟᱹᱭᱟ, ᱱᱮᱛᱟᱨ ᱢᱟ ᱚᱞ ᱠᱚ ᱰᱷᱮᱨ ᱜᱮ, ᱚᱞ ᱛᱮᱜᱮ ᱠᱚ ᱚᱞ ᱠᱷᱚᱵᱟ ᱪᱟᱵᱟᱭᱮᱱ᱾ ᱦᱟᱯᱮ ᱥᱮ ᱟᱹᱭᱩᱨ ᱠᱟᱜ ᱤᱧ᱾ ᱱᱤᱛᱚᱜ ᱰᱷᱤᱝᱠᱤ ᱵᱟᱹᱱᱩᱜ ᱟᱱᱟ᱾ ᱦᱚᱸ, ᱦᱚᱸ᱾ ᱰᱷᱤᱝᱠᱤ ᱠᱚ ᱢᱮᱱᱟ, ᱪᱮᱫ ᱰᱷᱤᱝᱠᱤᱭᱟ? ᱪᱮᱫ ᱡᱷᱟᱹᱱᱴᱤᱭᱟ? ᱰᱷᱤᱝᱠᱤ ᱡᱷᱟᱹᱱᱴᱤ᱾ ᱟᱨ ᱡᱷᱟᱹᱱᱴᱤ ᱵᱟᱢ ᱮᱴᱮᱫᱟ, ᱵᱟᱲᱜᱮ ᱵᱟᱢ ᱠᱮᱴᱮᱡᱟ, ᱟᱨ ᱚᱸᱰᱮ ᱫᱚ ᱛᱟᱢ ᱫᱚ ᱟᱫᱚ ᱢᱮᱱᱟ, ᱚᱠᱟ ᱪᱮᱫ ᱡᱷᱟᱹᱱᱴᱤ? ᱚᱱᱟ ᱱᱮᱛᱟᱨ ᱱᱮᱴ ᱩᱰᱩᱠ ᱮᱱᱟ, ᱱᱮᱴ᱾ ᱚᱱᱟ ᱛᱮᱠᱚ ᱮᱴᱮᱫᱚᱜ ᱠᱟᱱ ᱛᱮᱠᱚ ᱚᱲᱟᱜ ᱫᱩᱣᱟᱹᱨᱮᱜᱼᱟ ᱠᱚ᱾ ᱡᱷᱟᱹᱱᱴᱤ ᱵᱟᱲᱜᱮ ᱨᱮ ᱢᱤᱫ ᱥᱮᱫ ᱛᱮᱠᱚ ᱜᱟᱹᱴᱟ, ᱛᱚᱵᱮ ᱠᱷᱟᱱ ᱫᱚ ᱚᱸᱰᱮ ᱫᱚ ᱯᱟᱯ ᱵᱟᱝ ᱦᱩᱭᱩᱜᱼᱟ, ᱢᱟᱱᱮ ᱵᱟᱠᱚ ᱵᱚᱞᱚ ᱫᱟᱲᱮᱭᱟᱜᱼᱟ᱾ ᱵᱷᱩᱛ ᱭᱟ ᱵᱷᱩᱛ᱾ ᱢᱤᱫ ᱥᱮᱛᱟᱜ ᱛᱮᱢ ᱚᱨᱟ ᱥᱮ ᱚᱱᱟ ᱥᱤᱴᱠᱟᱹ ᱵᱟᱵᱮᱨ, ᱚᱱᱟ ᱛᱮᱜᱮᱧ, ᱚᱱᱟᱛᱮ ᱡᱷᱟᱹᱱᱴᱤ ᱢᱤᱫᱴᱮᱱ ᱧᱚᱜ ᱠᱟᱜ ᱜᱮᱭᱟ ᱱᱮᱴ ᱥᱟᱢᱱᱟ ᱨᱮᱦᱚᱸ᱾ ᱱᱚᱛᱮ ᱜᱮ ᱦᱟᱸᱜ ᱵᱚᱱ ᱵᱚᱞᱚ ᱩᱰᱩᱠᱚᱜᱼᱟ ᱥᱮ, ᱟᱫᱚ ᱦᱟᱱᱛᱮ ᱠᱩᱰᱟᱹᱢ ᱥᱮᱱ ᱢᱟ ᱚᱱᱟ ᱡᱟᱸᱜᱮ ᱠᱟᱜ ᱠᱟᱱ ᱜᱮ᱾ ᱦᱟᱯᱮ ᱥᱮ᱾ ᱜᱟᱱᱚᱜᱼᱟ, ᱜᱟᱱᱚᱜᱼᱟ, ᱜᱟᱱᱚᱜᱼᱟ᱾ ᱭᱟ, ᱩᱱᱤ ᱟᱵᱚ ᱨᱩᱥᱤᱠᱟ ᱛᱮ ᱩᱱᱤ ᱨᱤᱡᱟ᱾ ᱨᱟᱦᱟ ᱛᱮᱦᱚᱸ ᱠᱚ, ᱚᱱᱟ ᱠᱚᱴᱚᱜ ᱛᱮᱠᱚ ᱜᱟᱱᱮᱫ ᱜᱮ ᱛᱟᱦᱮᱸᱫ ᱨᱟᱦᱟ᱾ ᱤᱧ ᱚᱱᱟ ᱠᱚᱴᱚᱜ ᱜᱮ ᱵᱟᱹᱧ ᱜᱟᱱᱟ, ᱤᱧ ᱫᱚ ᱜᱮᱫ ᱛᱮ ᱡᱟᱦᱟᱸᱧ ᱜᱟᱱᱟ᱾ ᱭᱟ, ᱱᱚᱜᱼᱚ ᱦᱟᱨᱛᱟ ᱠᱷᱚᱱ ᱜᱮ ᱵᱟᱭ ᱯᱟᱨᱚᱢᱚᱜ ᱠᱟᱱᱟ, ᱩᱱᱟᱹᱜ ᱠᱮᱴᱮᱡ ᱠᱟᱱᱟ ᱪᱮᱫ ᱪᱚ᱾ ᱪᱮᱫ ᱦᱟᱨᱛᱟ? ᱤᱧ ᱢᱟ ᱟᱹᱜᱩ ᱟᱠᱟᱫ ᱛᱤᱧ᱾ ᱱᱚᱣᱟ ᱫᱚ ᱟᱵᱚ ᱛᱚᱨᱚᱡ ᱦᱟᱨᱛᱟ᱾ ᱰᱩᱝᱨᱤ ᱛᱟᱭᱟᱱ᱾ ᱟᱪᱪᱷᱟ, ᱵᱷᱟᱨᱤ ᱵᱚᱲᱤᱭᱟ᱾ ᱤᱧ ᱵᱚᱛᱚᱨ ᱟᱠᱚ ᱩᱱᱠᱩ ᱢᱟ᱾ ᱵᱩᱨᱩ ᱛᱟᱭᱟᱱ ᱱᱩᱠᱩ ᱫᱚ᱾ ᱦᱳᱭ, ᱦᱳᱭ᱾ ᱵᱩᱨᱩ ᱛᱟᱭᱟᱱ ᱦᱟᱨᱛᱟ ᱜᱮ ᱵᱷᱟᱹᱜᱤ ᱥᱟᱰᱮ ᱠᱟᱱᱟ᱾ কৃষ্ণ। কৃষ্ণ। না, না, আপন দেখবে, আপন দেখবে। ᱦᱟᱱᱮ ᱨᱟᱝᱲᱟ ᱢᱟ ᱢᱤᱫᱴᱮᱱ ᱨᱩᱜᱽᱞᱟ ᱢᱮᱱᱟᱜ ᱜᱮᱭᱟ ᱟᱨ ᱢᱤᱫᱴᱮᱱ᱾ ᱟᱥ ᱵᱟᱵᱟ, ᱮᱴᱟᱜ ᱤᱭᱟᱹ ᱪᱮᱫ ᱜᱮ᱾ ᱚᱰᱟᱨ ᱨᱟᱠᱟᱵ ᱠᱟᱱᱟ, ᱚᱰᱟᱨ ᱦᱚᱸ ᱟᱯᱮ ᱴᱚᱞᱟ ᱨᱮᱱ ᱡᱩᱫᱤ ᱯᱮ ᱤᱭᱟᱹᱭ ᱠᱷᱟᱱ᱾ ᱦᱮᱸ, ᱥᱟᱰᱮ ᱠᱟᱱᱟ᱾ ᱜᱟᱱ ᱜᱮ ᱵᱟᱹᱧ ᱦᱟᱱᱟ ᱢᱤᱫᱴᱟᱝ ᱨᱩᱜᱽᱞᱟ ᱛᱟᱵᱚᱱ᱾ ᱥᱟᱰᱮ ᱠᱟᱱᱟ, ᱤᱧ ᱛᱤᱥᱤᱧ ᱪᱮᱫᱟ? ᱤᱧᱟᱹᱜ ᱚ ᱟ ᱦᱚᱸᱧ ᱯᱷᱮᱞᱮᱱ᱾ ᱵᱟᱱᱟᱢ ᱨᱩ ᱨᱮ ᱚ ᱟ ᱥᱮ? ᱳᱭ ᱟᱞᱮ ᱢᱟᱥᱴᱚᱨ ᱛᱟᱦᱮᱸ ᱠᱟᱱᱟᱭ ᱮᱫᱟᱨ ᱢᱟ᱾ ᱚᱛ ᱚᱝ ᱚᱞ, ᱤ ᱤᱥ ᱤᱧ ᱤᱨ, ᱚᱱᱟ ᱦᱚᱸᱞᱮ ᱯᱷᱮᱞ ᱮᱱᱟ᱾ ᱟᱨᱦᱚᱸ ᱛᱟᱦᱮᱸ ᱠᱟᱱᱟ ᱵᱟᱵᱞᱩ ᱢᱟᱥᱴᱚᱨ, ᱜᱚᱞᱟ ᱵᱟᱵᱞᱩ ᱠᱚ ᱢᱮᱛᱟᱭᱟ᱾ ᱩᱱᱤ ᱱᱚᱝᱠᱟᱭ ᱯᱟᱲᱦᱟᱣ ᱠᱮᱫ ᱞᱮᱭᱟ ᱦᱟᱱᱟ ᱦᱟᱹᱨᱠᱤᱱ ᱢᱟᱨᱥᱟᱞ ᱛᱮ᱾ ᱦᱟᱹᱨᱠᱤᱱ ᱢᱟᱨᱥᱟᱞ ᱛᱮ᱾ ᱩᱱᱤ ᱦᱚᱸ ᱚᱸᱰᱮ ᱦᱚᱸᱞᱮ ᱯᱷᱮᱞ ᱮᱱᱟ᱾ ᱮᱱᱠᱷᱟᱱ ᱫᱚ ᱞᱮ ᱯᱟᱲᱦᱟᱣ ᱠᱟᱱ ᱜᱮᱭᱟ, ᱟᱹᱰᱤ ᱡᱳᱨ ᱜᱮ ᱯᱟᱲᱦᱟᱣ ᱠᱟᱱᱟ᱾ ᱯᱚᱲᱦᱚ ᱥᱤᱠᱷᱤᱭᱟ ᱚᱱᱟ ᱫᱚ᱾ ᱢᱟᱱᱮ ᱢᱟᱥᱴᱚᱨ ᱵᱟᱵᱞᱩ ᱜᱚᱞᱟ ᱢᱟᱥᱴᱚᱨ᱾ ᱤᱭᱟᱹᱛᱮ, ᱪᱮᱫ ᱛᱮ, ᱤᱭᱟᱹ᱾ ᱵᱟᱝ ᱢᱟ, ᱠᱟᱱᱟ ᱠᱟᱹᱴᱤᱡ ᱤᱧ᱾